ᱦᱮᱸᱫᱮ ᱜᱮᱭᱟ ᱛᱤᱧ, ᱟᱸᱡᱚᱢ ᱠᱮᱜᱼᱟ? ᱪᱮᱫ? ᱪᱮᱫ ᱮᱢ ᱨᱚᱲ ᱠᱮᱫᱟ? Wait, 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 wait. ᱦᱮᱸᱫᱮ ᱜᱮᱭᱟ ᱛᱤᱧ, ᱟᱸᱡᱚᱢ ᱠᱮᱜᱼᱟ? ᱟᱢ ᱡᱟᱦᱟᱸ ᱞᱮᱠᱟᱢ ᱧᱮᱞᱚᱜ ᱠᱟᱱᱟ ᱪᱮ? ᱡᱮᱢᱚᱱ ᱢᱟᱹᱭ ᱛᱮᱢᱚᱱ ᱰᱮᱠᱮ, ᱦᱮᱸᱫᱮ ᱦᱮᱸᱫᱮ᱾ ᱵᱩᱲᱦᱤ ᱢᱮᱱᱫᱟ ᱞᱩᱰᱩ ᱜᱟᱹᱭ ᱤᱧ ᱪᱟᱜᱟᱲ ᱠᱮᱫ ᱛᱟᱭᱟ, ᱟᱨ ᱞᱩᱰᱩ ᱜᱟᱹᱭ ᱢᱮᱱᱫᱟ ᱥᱟᱱᱛᱟᱞᱤ ᱵᱩᱲᱦᱤᱧ ᱪᱟᱜᱟᱲ ᱠᱟᱫᱮᱭᱟ᱾ ᱞᱩᱰᱩ ᱜᱟᱹᱭ ᱫᱚ ᱪᱮᱫᱟᱜ ᱥᱮ ᱵᱟᱝ ᱪᱟᱜᱟᱲ ᱠᱟᱱ ᱛᱟᱭᱟ, ᱡᱚᱛᱚ ᱠᱷᱚᱱ ᱡᱟᱹᱥᱛᱤ ᱫᱚ ᱪᱟᱜᱟᱲ ᱠᱟᱱ ᱛᱟᱭᱟ ᱥᱟᱱᱛᱟᱞᱤ ᱵᱩᱲᱦᱤᱣᱟᱜ᱾ ᱚᱱᱟ ᱠᱷᱟᱹᱛᱤᱨ ᱛᱮ ᱦᱟᱹᱱᱤ ᱱᱟᱹᱭ ᱦᱚᱸᱭ ᱨᱳᱥᱮᱫ ᱠᱚᱣᱟ, ᱦᱟᱹᱱᱤ ᱦᱚᱸᱭ ᱨᱳᱥᱴᱮ ᱠᱟᱱᱟ, ᱱᱩᱭ ᱦᱚᱸᱭ ᱨᱳᱥᱴᱮ ᱠᱟᱱᱟ᱾ ᱪᱮᱫᱟᱜ ᱥᱮ ᱩᱱᱤ ᱫᱚ ᱦᱟᱹᱥᱩ ᱛᱮ ᱵᱟᱭ ᱥᱟᱦᱟᱣ ᱫᱟᱲᱮᱭᱟᱜ ᱠᱟᱱᱟ, ᱦᱟᱹᱥᱩ ᱛᱮ ᱪᱷᱟᱴᱯᱟᱴᱟᱜ ᱠᱟᱱᱟ ᱩᱱᱤ ᱫᱚ᱾ ᱦᱮᱸᱫᱮ ᱜᱮᱭᱟ ᱛᱤᱧ, ᱟᱸᱡᱚᱢ ᱠᱮᱜᱼᱟ ᱯᱮ ᱛᱚ? ᱦᱮᱸᱭᱟ, ᱦᱮᱸᱫᱮ ᱜᱮᱛᱟᱢᱟ, ᱟᱞᱮ ᱞᱮ ᱢᱟᱱᱟᱣ ᱠᱮᱜᱼᱟ᱾ ᱟᱢ ᱫᱚ ᱡᱚᱠᱷᱚᱱᱮᱢ ᱞᱟᱹᱭᱚᱜ ᱠᱟᱱᱟ, ᱠᱟᱛᱷᱟ ᱢᱟᱲᱟᱝ ᱪᱮᱫ ᱠᱟᱱᱟ ᱚᱱᱟ ᱞᱟᱹᱭ ᱢᱮ᱾ ᱟᱨ ᱱᱚᱣᱟ ᱫᱚ ᱤᱧᱟᱹᱜ ᱦᱳᱞ ᱮᱱᱰ ᱯᱷᱟᱭᱱᱟᱞ ᱟᱨ ᱞᱟᱥᱴ ᱵᱷᱤᱰᱤᱭᱳ ᱠᱟᱱ ᱛᱤᱧᱟ ᱱᱩᱭ ᱵᱩᱲᱦᱤ ᱜᱟᱹᱭ ᱞᱟᱹᱜᱤᱫ ᱫᱚ᱾ ᱮᱭᱟ ᱥᱟᱱᱛᱟᱞᱤ ᱵᱩᱰᱷᱩ, ᱱᱚᱣᱟ ᱡᱚᱠᱷᱚᱱ ᱞᱟᱥᱴ ᱵᱷᱤᱰᱤᱭᱳ ᱠᱟᱱ ᱛᱟᱢᱟ, ᱚᱱᱟ ᱪᱮᱫ ᱮᱛᱚᱦᱚᱵ ᱵᱷᱤᱰᱤᱭᱳ? ᱥᱟᱱᱛᱟᱲ ᱨᱚᱲ ᱦᱚᱸ ᱴᱷᱤᱠ ᱥᱮ ᱵᱟᱢ ᱫᱟᱲᱮᱭᱟᱜ ᱠᱟᱱᱟ᱾ ᱪᱷᱟᱯᱟᱹᱡ᱾ ᱟᱢ ᱢᱟᱲᱟᱝ ᱥᱮᱬᱟ ᱨᱮᱢ ᱥᱟᱱᱛᱟᱲᱤ ᱛᱮ ᱨᱚᱲ ᱫᱚ, ᱛᱟᱨᱯᱚᱨᱮ ᱟᱢ ᱩᱱᱤᱢ ᱢᱮᱛᱟᱭᱟ᱾ ᱥᱚᱲᱮ ᱵᱚᱱ ᱮᱛᱚᱦᱚᱵ ᱞᱮᱜᱮ᱾ ᱥᱚᱲᱮ ᱮᱛᱚᱦᱚᱵ ᱢᱟᱲᱟᱝ ᱨᱮ ᱟᱹᱰᱤ ᱮᱭᱟ ᱥᱟᱱᱛᱟᱞᱤ ᱵᱩᱰᱷᱩ, ᱥᱚᱲᱮ ᱫᱚᱠᱚ ᱤᱥᱤᱱᱟ, ᱵᱟᱠᱚ ᱮᱛᱚᱦᱚᱵᱟ ᱚᱱᱟ ᱫᱚ᱾ ᱯᱮ ᱵᱟᱲᱟᱭ ᱜᱮᱭᱟ ᱦᱮᱸᱫᱮ ᱰᱮᱠᱮ ᱪᱮᱫᱠᱟᱧ ᱢᱟᱨ ᱞᱮᱫᱮᱭᱟ ᱟᱨ ᱤᱧ ᱥᱟᱶ ᱟᱯᱮ ᱯᱮ ᱵᱟᱲᱟᱭ ᱜᱮᱭᱟ ᱯᱮ ᱦᱟᱹᱱᱤ ᱯᱩᱨᱟᱹᱭ ᱪᱟᱜᱟᱲᱮᱫ ᱛᱤᱧᱟ᱾ ᱮᱭᱟ, ᱵᱟᱢ ᱞᱟᱹᱭ ᱞᱮᱠᱷᱟᱱ ᱫᱚ ᱪᱤᱠᱟᱹᱛᱮᱞᱮ ᱵᱩᱡᱷᱟᱹᱣᱟ ᱟᱞᱮ ᱫᱚ? ᱵᱟᱲᱟᱭ ᱜᱮᱭᱟ ᱯᱮ ᱦᱟᱹᱱᱤ ᱯᱩᱨᱟᱹᱭ ᱪᱟᱜᱟᱲᱮᱫ ᱛᱤᱧᱟ᱾ ᱛᱤᱱᱟᱹᱜ ᱞᱟᱹᱴᱩ ᱪᱟᱜᱟᱲ ᱟᱠᱟᱱ ᱛᱟᱢᱟ᱾ ᱟᱪᱪᱷᱟ, ᱴᱷᱤᱠ ᱜᱮᱭᱟ, ᱪᱮᱫ ᱞᱮᱠᱟ ᱪᱟᱜᱟᱲ ᱠᱟᱜ ᱛᱟᱢᱟ ᱠᱟᱹᱴᱤᱡ ᱚᱱᱟ ᱞᱮ ᱟᱸᱡᱚᱢ ᱞᱮᱜᱮ ᱞᱩᱰᱩ ᱜᱟᱹᱭ ᱴᱷᱮᱱ ᱠᱷᱚᱡ᱾ ᱤᱧ ᱥᱟᱶ ᱥᱟᱶᱛᱮ ᱟᱭᱢᱟ ᱤᱭᱩᱴᱤᱭᱩᱵᱟᱨ ᱦᱚᱸᱠᱚ ᱢᱟᱨ ᱞᱮᱫᱮᱭᱟ᱾ ᱟᱫᱚ ᱮᱛᱚ ᱢᱟᱨ ᱞᱮ ᱢᱟᱨ ᱞᱮᱫᱮᱭᱟ, ᱮᱛᱚ ᱢᱟᱨ ᱞᱮ ᱢᱟᱨ ᱞᱮᱫᱮᱭᱟ, ᱢᱤᱫ ᱢᱟᱹᱦᱱᱟᱹ ᱦᱚᱥᱯᱤᱴᱟᱞ ᱨᱮ ᱮᱰᱢᱤᱴ ᱮ ᱛᱟᱦᱮᱸ ᱠᱟᱱᱟ᱾ ᱟᱯᱮ ᱞᱮᱠᱟᱱ ᱠᱷᱟᱱᱮᱢ ᱧᱮᱞ ᱞᱮ ᱢᱤᱫᱴᱤᱡ ᱢᱟᱥᱴᱟᱨ ᱮ ᱛᱤᱸᱜᱩ ᱟᱠᱟᱱᱟ ᱵᱞᱟᱠᱵᱳᱨᱰ ᱥᱟᱢᱱᱟ ᱨᱮ ᱞᱟᱯ ᱞᱟᱯᱟ ᱛᱮ᱾ ᱛᱟᱞᱟᱨᱮ ᱮᱢᱚᱱ ᱢᱤᱫᱴᱮᱱ ᱟᱵᱞᱟ ᱪᱳᱫᱟ ᱯᱟᱜᱽᱞᱟ ᱯᱨᱟᱱᱤᱧ ᱟᱹᱜᱩ ᱟᱠᱟᱫᱮᱭᱟ᱾ ᱚᱱᱟ ᱛᱮᱜᱮ ᱵᱚᱞᱮ ᱩᱞᱴᱟᱹ ᱯᱟᱞᱴᱟ ᱨᱚᱲ ᱫᱚ, ᱦᱳᱣᱟᱭᱤᱴ ᱵᱳᱨᱰ ᱦᱚᱸ ᱵᱞᱮᱠ ᱵᱳᱨᱰ ᱮ ᱢᱮᱛᱟᱜ ᱠᱟᱱᱟ᱾ ᱛᱟᱞᱟᱨᱮ ᱮᱢᱚᱱ ᱢᱤᱫᱴᱮᱱ ᱟᱵᱞᱟ ᱪᱳᱫᱟ ᱯᱟᱜᱽᱞᱟ ᱯᱨᱟᱱᱤᱧ ᱟᱹᱜᱩ ᱟᱠᱟᱫᱮᱭᱟ᱾ ᱦᱮᱸ ᱭᱟ, ᱤᱱᱟᱹᱜᱮ ᱵᱚᱠᱚᱲ ᱵᱚᱠᱚᱲ ᱢᱮ, ᱚᱱᱟ ᱢᱟᱲᱟᱝ ᱞᱟᱹᱭ ᱢᱮ ᱩᱱᱤ ᱚᱠᱟ ᱨᱮᱱ ᱠᱟᱱᱟᱭ? ᱦᱮᱸᱫᱮ ᱰᱮᱠᱮ ᱯᱞᱟᱱᱮᱴ ᱨᱮᱱ ᱠᱟᱱᱟᱭ᱾ ᱚᱱᱟ ᱫᱚ ᱵᱟᱨ ᱚᱠᱟ ᱫᱤᱥᱚᱢ ᱯᱟᱲᱟᱜ ᱠᱟᱱᱟ? ᱯᱟᱪᱮ ᱚᱱᱟ ᱫᱚ ᱤᱱᱰᱤᱭᱟ ᱵᱟᱦᱨᱮ ᱯᱟᱲᱟᱜ ᱠᱟᱱᱟ, ᱳᱭ ᱵᱟᱝ ᱥᱮ? ᱩᱱᱤ ᱫᱚ ᱵᱚᱦᱚᱜ ᱨᱮ ᱪᱚᱥᱢᱟ ᱦᱚᱨᱚᱜ ᱠᱟᱛᱮ ᱰᱮᱠᱮ ᱛᱮ ᱮᱭᱟ, ᱩᱱᱤ ᱫᱚ ᱯᱟᱜᱽᱞᱟ ᱠᱟᱛᱮ ᱨᱚᱲ ᱫᱟᱲᱮᱭᱟᱜ ᱠᱟᱱᱟ᱾ ᱠᱟᱛᱷᱟ ᱢᱟᱲᱟᱝ ᱪᱮᱫ ᱠᱟᱱᱟ ᱚᱱᱟ ᱞᱟᱹᱭ ᱢᱮ᱾ ᱨᱚᱲᱟ᱾ ᱨᱳᱥᱴᱤᱝ ᱛᱮ ᱵᱟᱭ ᱫᱟᱲᱮ ᱞᱮᱱᱠᱷᱟᱡ ᱯᱷᱮᱢᱮᱞᱤ ᱱᱤᱭᱮᱭ ᱨᱳᱥᱴ ᱠᱚᱣᱟ᱾ ᱩᱱᱤ ᱯᱨᱟᱱᱤ ᱫᱚ ᱠᱚᱛᱷᱟ ᱥᱚᱛᱛᱚ᱾ ᱦᱩᱭᱩᱜ ᱠᱟᱱᱟ ᱥᱟᱱᱛᱟᱞᱤ ᱵᱨᱳ᱾ ᱩᱱᱤ ᱢᱟᱞᱮ ᱪᱤᱱᱦᱟᱹᱣ ᱜᱮᱭᱟ, ᱫᱩᱞᱟᱹᱲ ᱛᱮᱠᱚ ᱢᱮᱛᱟᱣᱟᱭᱟ ᱦᱮᱸᱫᱮ ᱰᱮᱠᱮ᱾ ᱤᱫᱷᱩᱣᱟᱹ ᱜᱮᱭᱟ ᱱᱩᱭ ᱰᱟᱹᱝᱨᱤ ᱫᱚ᱾ ᱳ, ᱰᱟᱹᱝᱨᱤ ᱫᱚᱭᱟ ᱵᱟᱝᱟ, ᱵᱩᱰᱷᱤ ᱜᱮ᱾ ᱦᱮᱸᱫᱮ ᱜᱮᱭᱟ ᱛᱤᱧ, ᱟᱸᱡᱚᱢ ᱠᱮᱜᱼᱟ? ᱵᱩᱡᱷᱟᱹᱣ ᱫᱟᱲᱮᱭᱟᱜ ᱠᱟᱱᱟ ᱯᱮ ᱥᱮ? ᱪᱩᱛᱤᱭᱟᱹ, ᱮᱠ ᱱᱚᱢᱵᱚᱨ ᱪᱩᱛᱤᱭᱟᱹ᱾